ᱦᱮᱞᱳ ᱜᱟᱭᱮᱥ, welcome two ᱥᱟᱹᱜᱩᱱ ᱥᱮᱛᱟᱜ ᱥᱟᱱᱛᱟᱞᱤ ᱡᱚᱦᱟᱨ᱾ ᱥᱤᱱᱢᱟᱛ ᱢᱩᱨᱢᱩ ᱵᱞᱚᱜ ᱟᱯᱮ ᱧᱮᱞᱮᱫ ᱠᱟᱱᱟ᱾ ᱛᱚᱵᱮ ᱰᱟᱦᱟᱨ ᱛᱮ ᱪᱟᱞᱟᱜ ᱪᱚᱜ ᱜᱮ ᱵᱞᱚᱜ ᱫᱚ ᱥᱩᱴ ᱦᱩᱭᱩᱜ ᱠᱟᱱᱟ᱾ ᱟᱫᱚ ᱛᱮᱦᱮᱧ ᱫᱚ ᱟᱹᱰᱤ ᱡᱳᱨ ᱜᱮ ᱥᱤᱛᱩᱝ ᱠᱟᱜᱼᱟ᱾ ᱛᱚᱵᱮ ᱟᱯᱱᱟᱨ ᱴᱷᱮᱱ ᱢᱟ ᱱᱚᱝᱠᱟ ᱥᱴᱮᱱᱰ ᱠᱚᱢᱟ ᱵᱟᱹᱱᱩᱜ, ᱱᱚᱣᱟ ᱠᱤᱪᱨᱤᱡ ᱫᱚᱠᱟᱱ ᱥᱟᱢᱱᱮ ᱥᱮᱫ ᱠᱚᱛᱮ ᱪᱟᱞᱟᱜ ᱦᱩᱭᱩᱜ ᱠᱟᱱᱟ᱾ ᱟᱫᱚ ᱵᱷᱤᱰᱤᱭᱳ ᱦᱚᱸ ᱞᱟᱲᱟᱜ ᱠᱟᱱ ᱜᱮᱭᱟ ᱱᱤᱝᱠᱟ᱾ ᱟᱫᱚ ᱚᱱᱠᱟ ᱛᱮᱜᱮ ᱥᱩᱴ ᱦᱩᱭᱩᱜ ᱠᱟᱱᱟ᱾ ᱟᱫᱚ ᱞᱟᱲᱟᱜ ᱠᱟᱱ ᱜᱮᱭᱟ, ᱡᱟᱠ ᱜᱮ ᱟᱹᱰᱤ ᱢᱚᱡᱽ ᱫᱚ ᱯᱟᱥᱮᱡ ᱵᱟᱝ ᱧᱮᱞᱚᱜ ᱠᱟᱱᱟ᱾ ᱟᱫᱚ ᱪᱤᱠᱟᱹᱭᱟᱢ, ᱟᱯᱱᱟᱨ ᱴᱷᱮᱱ ᱢᱟ ᱡᱟᱦᱟᱱᱟᱜ ᱥᱴᱮᱱᱰ ᱠᱚᱦᱚᱸ ᱵᱟᱹᱱᱩᱜ, ᱥᱴᱮᱱᱰ ᱠᱚ ᱠᱤᱨᱤᱧ ᱞᱮᱠᱟ ᱦᱚᱸ ᱯᱚᱭᱥᱟ ᱢᱟ ᱵᱟᱭ ᱜᱟᱱᱚᱜ ᱠᱟᱱ᱾ ᱛᱚᱵᱮ ᱱᱚᱝᱠᱟ ᱜᱮ ᱥᱟᱵ ᱠᱟᱛᱮ ᱜᱮ ᱟᱹᱰᱤ ᱫᱚ ᱵᱟᱝ ᱱᱟᱯᱟᱭᱚᱜ ᱠᱟᱱᱟ᱾ ᱛᱚ ᱱᱟᱯᱟᱭᱚᱜ ᱠᱟᱱᱟ ᱥᱮ ᱵᱟᱝ ᱱᱟᱯᱟᱭᱚᱜ ᱠᱟᱱᱟ, ᱚᱱᱟ ᱫᱚ ᱪᱤᱠᱟᱹᱛᱮᱢ ᱢᱮᱱ ᱠᱮᱭᱟ᱾ ᱛᱚᱵᱮ ᱡᱟᱠ ᱜᱮ ᱟᱯᱱᱟᱨ ᱫᱚ ᱢᱚᱱ ᱫᱟᱲᱮ ᱨᱮ ᱠᱮᱴᱮᱡ ᱢᱮᱱᱟᱜᱼᱟ ᱡᱮ ᱱᱚᱸᱰᱮ ᱫᱚ ᱥᱚᱱᱛᱨᱟᱥ ᱠᱚ ᱫᱚᱠᱟᱱ ᱠᱟᱜᱼᱟ᱾ ᱟᱯᱱᱟᱨ ᱫᱚ ᱢᱚᱱ ᱢᱟ ᱢᱮᱱᱟᱜ ᱜᱮ, ᱟᱫᱚ ᱚᱱᱟ ᱠᱚ ᱵᱟᱹᱱᱩᱜ ᱫᱚ ᱪᱤᱠᱟᱹ ᱵᱟᱝ ᱥᱩᱴᱤᱝᱚᱜᱼᱟ? ᱡᱟᱠ ᱜᱮ ᱢᱚᱡᱚᱜ ᱟᱨ ᱵᱟᱹᱲᱤᱡᱚᱜ ᱵᱟᱝ ᱫᱚ ᱟᱯᱱᱟᱨ ᱢᱚᱱ ᱯᱩᱨᱩᱱ ᱞᱮᱱ ᱜᱮ᱾ ᱟᱫᱚ ᱚᱱᱟ ᱛᱮᱜᱮ ᱱᱚᱜᱼᱚᱭ ᱵᱷᱤᱰᱤᱭᱳ ᱥᱩᱴ ᱦᱩᱭᱩᱜ ᱠᱟᱱᱟ᱾ ᱛᱮᱦᱮᱧ ᱫᱚ ᱢᱩᱞᱟᱹ ᱢᱟᱞᱚᱛᱤ ᱠᱟᱨ ᱪᱮᱫ ᱞᱮᱠᱟ ᱰᱤᱡᱟᱭᱤᱱ ᱯᱮ ᱧᱮᱞᱟ, ᱚᱱᱟ ᱟᱲᱮ ᱛᱮᱜᱮ ᱦᱤᱡᱩᱜ ᱦᱩᱭᱩᱜ ᱠᱟᱱᱟ᱾ ᱢᱟ ᱧᱮᱞ ᱯᱮ, ᱯᱩᱨᱟᱹ ᱟᱨᱮ ᱢᱟᱞᱚᱛᱤ ᱪᱮᱫ ᱞᱮᱠᱟᱱ ᱰᱤᱡᱟᱭᱤᱱ᱾ ᱵᱟᱭᱤᱠ ᱪᱮᱛᱟᱱ ᱞᱟᱛᱟᱨ ᱪᱟᱞᱟᱜ ᱠᱟᱱᱟ ᱯᱮ ᱧᱮᱞ ᱧᱟᱢ ᱮᱫᱟ᱾ ᱠᱤᱪᱨᱤᱡ ᱫᱚᱠᱟᱱ ᱥᱟᱢᱱᱮ ᱥᱮᱫ ᱜᱮ ᱯᱟᱨᱚᱢᱚᱜ ᱦᱩᱭᱩᱜ ᱠᱟᱱᱟ᱾ ᱰᱟᱦᱟᱨ ᱟᱲᱮ ᱨᱳᱰ ᱟᱲᱮ ᱨᱮᱠᱚ ᱫᱚᱠᱟᱱ ᱠᱟᱜᱼᱟ᱾ ᱟᱫᱚ ᱟᱯᱱᱟᱨ ᱟᱞᱚᱯᱮ ᱢᱮᱱᱟ᱾ ᱟᱫᱚ ᱡᱟᱠ ᱜᱮ ᱛᱤᱦᱤᱧ ᱫᱚ ᱱᱤᱭᱟᱹ ᱠᱷᱟᱡ ᱜᱮ, ᱱᱮᱠᱥᱴ ᱵᱷᱤᱰᱤᱭᱳ ᱵᱚᱱ ᱧᱟᱯᱟᱢᱚᱜᱼᱟ᱾ ᱟᱫᱚ ᱯᱮ ᱠᱩᱥᱤᱭᱟᱜ ᱠᱟᱱ ᱠᱷᱟᱡ ᱫᱚ ᱞᱟᱭᱤᱠ, ᱠᱚᱢᱮᱱᱴ, ᱥᱮᱭᱟᱨ ᱫᱚ ᱟᱞᱚᱯᱮ ᱦᱤᱲᱤᱧ ᱛᱟᱵᱚᱱ ᱢᱟ᱾